ᱥᱮᱛᱟᱜ ᱡᱚᱦᱟᱨ ᱵᱚᱭᱦᱟ ᱠᱚ, ᱛᱤᱦᱤᱧ ᱫᱚ ᱟᱞᱮ ᱥᱮᱫ ᱟᱹᱰᱤ ᱛᱟᱹᱯᱤᱥ ᱮ ᱫᱟᱜ ᱮᱫᱟ᱾ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱫᱟᱜ ᱟᱹᱰᱤ ᱛᱟᱹᱯᱤᱥ ᱜᱮ ᱫᱟᱜ ᱮᱫᱟ᱾ ᱮᱠᱫᱚᱢ ᱥᱮᱛᱟᱜ ᱠᱷᱚᱱ ᱱᱚᱜᱼᱚᱭ ᱟᱯᱮ ᱯᱮ ᱧᱮᱞ ᱫᱟᱲᱮᱭᱟᱜ ᱠᱟᱱᱟ, ᱵᱩᱡᱷᱟᱹᱣ ᱫᱟᱲᱮᱭᱟᱜ ᱠᱟᱱᱟ ᱯᱮ, ᱟᱹᱰᱤ ᱛᱟᱹᱯᱤᱥ ᱫᱟᱜ ᱦᱤᱡᱩᱜ ᱠᱟᱱᱟ ᱟᱞᱮ ᱥᱮᱫ ᱫᱚ᱾ ᱱᱚᱜᱼᱚᱭ ᱯᱮ ᱧᱮᱞ ᱮᱫᱟ᱾ ᱱᱚᱛᱮ ᱧᱮᱞ ᱦᱚᱪᱚ ᱵᱚᱱᱟ ᱟᱨᱦᱚᱸ᱾ ᱱᱚᱜᱼᱚᱭ ᱮᱠᱫᱚᱢ ᱟᱹᱰᱤ ᱛᱟᱹᱯᱤᱥ᱾ ᱢᱟᱱᱮ, ᱚᱲᱟᱜ ᱠᱷᱚᱱ ᱨᱟᱪᱟ ᱛᱮᱜᱮ ᱵᱟᱞᱮ ᱩᱰᱩᱠ ᱫᱟᱲᱮᱭᱟᱜ ᱠᱟᱱᱟ᱾ ᱟᱹᱰᱤ ᱢᱩᱥᱠᱤᱞ ᱨᱮᱞᱮ ᱯᱟᱲᱟᱣ ᱟᱠᱟᱱᱟ ᱱᱚᱣᱟ ᱫᱟᱜ ᱤᱭᱟᱹᱛᱮ᱾ ᱦᱚᱞᱟ ᱢᱟᱫᱷᱮᱨ ᱢᱟ ᱞᱚᱞᱚ ᱟᱨ ᱛᱤᱦᱤᱧ ᱢᱟ ᱫᱟᱜ᱾ ᱚᱠᱟᱴᱟᱜ ᱮᱢ ᱠᱩᱥᱤᱭᱟᱜᱼᱟ? ᱦᱚᱞᱟ ᱢᱟᱫᱷᱮᱨ ᱢᱟ ᱞᱚᱞᱚ ᱤᱭᱟᱹᱛᱮ ᱵᱟᱝ ᱠᱟᱹᱢᱤ ᱫᱟᱲᱮᱭᱟᱜ ᱠᱟᱱ ᱛᱟᱦᱮᱸᱫ, ᱟᱨ ᱛᱤᱦᱤᱧ ᱢᱟ ᱫᱟᱜ ᱤᱭᱟᱹᱛᱮ ᱪᱮᱫ ᱦᱚᱸ ᱵᱟᱞᱮ ᱠᱟᱹᱢᱤ ᱫᱟᱲᱮᱭᱟᱜ ᱠᱟᱱ᱾ ᱟᱹᱰᱤ ᱵᱷᱮᱡᱟᱞ᱾ ᱟᱫᱚ ᱟᱯᱮ ᱥᱮᱫ ᱫᱟᱜ ᱮᱫᱟ ᱥᱮ ᱵᱟᱝ? ᱢᱮᱱᱠᱷᱟᱱ ᱟᱞᱮ ᱥᱮᱫ ᱫᱚ ᱟᱹᱰᱤ ᱨᱟᱸᱜᱟᱣ ᱫᱟᱜ ᱮᱫᱟ ᱟᱨ ᱜᱚᱴᱟ ᱜᱮ ᱧᱩᱛ ᱪᱟᱵᱟᱣ ᱠᱟᱫᱟ᱾